ᱟᱨ ᱱᱤᱛᱚᱜ ᱨᱚᱱᱮ ᱵᱚᱱᱮ ᱥᱟᱡᱟᱣ ᱥᱟᱯᱲᱟᱣ ᱠᱟᱛᱮᱫ ᱵᱟᱱᱟᱨ ᱴᱤᱢ ᱢᱚᱡᱩᱫ ᱦᱮᱱᱟᱜ ᱠᱤᱱᱟ ᱨᱮᱸᱜᱟᱲ ᱵᱮᱲᱟ ᱢᱤᱱᱤ ᱥᱴᱮᱰᱤᱭᱟᱢ ᱯᱩᱲᱤᱭᱟᱹ ᱛᱟᱞᱟᱨᱮ᱾ ᱟᱨ ᱱᱚᱣᱟ ᱡᱟᱦᱟᱸ ᱵᱚᱱ ᱧᱮᱞᱮᱜᱼᱟ, ᱱᱚᱣᱟ ᱫᱚ ᱱᱟᱜ ᱯᱷᱟᱥᱴ ᱥᱮᱢᱤᱯᱷᱟᱭᱱᱟᱞ ᱢᱚᱠᱟᱵᱞᱟ, ᱫᱤᱜᱤᱯᱩᱥ ᱵᱟᱱᱟᱢ ᱵᱤᱡᱮᱮᱥ ᱴᱟᱝᱜᱽᱨᱤᱭᱟᱯᱟᱲ᱾ ᱱᱚᱰᱮ ᱠᱷᱚᱱ ᱡᱟᱦᱟᱸᱭ ᱠᱤᱱ ᱫᱟᱲᱮᱭᱟᱜᱼᱟ, ᱥᱤᱫᱷᱟᱹ ᱥᱚᱲᱚᱠ ᱜᱨᱟᱱᱰ ᱯᱷᱟᱭᱱᱟᱞ ᱛᱮᱠᱤᱱ ᱥᱮᱱᱚᱜᱼᱟ᱾ ᱟᱨ ᱱᱩᱠᱤᱱ ᱚᱠᱚᱭ ᱦᱚᱸ ᱠᱚᱢ ᱵᱟᱝᱟ, ᱵᱟᱱᱟᱨ ᱛᱟᱜᱽᱲᱟ ᱴᱤᱢ ᱠᱟᱱᱟ ᱠᱤᱱ, ᱵᱤᱡᱮᱮᱥ ᱴᱟᱝᱜᱽᱨᱤᱭᱟᱯᱟᱲ ᱮᱵᱚᱝ ᱫᱤᱜᱤᱯᱩᱥ᱾ ᱟᱨ ᱱᱤᱛᱚᱜ ᱢᱚᱭᱫᱟᱱ ᱨᱮ ᱵᱟᱱᱟᱨ ᱢᱚᱡᱩᱫ ᱦᱮᱱᱟᱜ ᱠᱤᱱᱟ᱾ ᱫᱤᱜᱤᱯᱩᱥ ᱵᱤᱞᱠᱩᱞ ᱵᱚᱞ ᱥᱟᱢᱱᱟ ᱨᱮᱠᱤᱱ ᱛᱤᱸᱜᱩ ᱟᱠᱟᱱᱟ, ᱵᱚᱞ ᱠᱚᱞᱥᱟ ᱮᱦᱚᱵ ᱟᱹᱠᱤᱱ, ᱡᱟᱦᱟᱸ ᱵᱩᱡᱷᱟᱹᱜ ᱠᱟᱱᱟ ᱥᱮᱱᱴᱨᱟᱞ ᱞᱟᱭᱤᱱ ᱨᱮ ᱢᱮᱱᱟᱜ ᱠᱤᱱᱟ ᱵᱚᱞ ᱥᱟᱶᱨᱮ᱾ ᱛᱚ ᱠᱤᱪᱷᱩ ᱥᱚᱢᱚᱭ ᱵᱷᱤᱛᱟᱹᱨ ᱨᱮ ᱱᱩᱝᱠᱤᱱᱟᱜ ᱮᱱᱮᱡ ᱮᱛᱚᱦᱚᱵᱚᱜᱼᱟ᱾ ᱟᱨ ᱠᱷᱩᱵ ᱥᱩᱱᱫᱚᱨ ᱵᱷᱟᱵᱚᱨᱮ ᱚᱱᱟ ᱵᱚᱞ ᱠᱤᱱ ᱠᱚᱞᱥᱟ ᱠᱮᱜᱼᱟ ᱥᱟᱛᱷᱤ ᱠᱷᱮᱞᱟᱲᱤ ᱞᱟᱹᱜᱤᱫ ᱛᱮ᱾ ᱚᱠᱚᱭ ᱦᱚᱸ ᱵᱟᱹᱠᱤᱱ ᱮᱢ ᱟᱠᱟᱫ ᱠᱚᱣᱟ᱾ ᱠᱟᱨᱤ ᱯᱟᱥ ᱢᱟᱫᱽᱫᱷᱚᱢ ᱛᱮ ᱵᱟᱨᱭᱟ ᱠᱷᱮᱞᱟᱲᱤ ᱮᱲᱮ ᱠᱟᱛᱮ ᱫᱤᱜᱤᱯᱩᱥ ᱠᱷᱮᱞᱟᱲᱤ ᱢᱟᱲᱟᱝ ᱛᱮ ᱥᱟᱛᱷᱤ ᱠᱷᱮᱞᱟᱲᱤ ᱮᱢ ᱞᱟᱹᱜᱤᱫ ᱮ ᱪᱟᱦᱟᱣ ᱞᱮᱜᱼᱟ, ᱤᱠᱷᱟᱹᱱ ᱚᱱᱟ ᱵᱚᱞ ᱴᱟᱝᱜᱽᱨᱤᱭᱟᱯᱟᱲ ᱠᱷᱮᱞᱟᱲᱤ ᱱᱟᱥᱮᱱᱟᱜ ᱠᱟᱴᱟ ᱨᱮ ᱠᱚᱞᱥᱟ ᱠᱮᱫ ᱛᱮ ᱥᱟᱭᱤᱰ ᱞᱟᱭᱤᱱ ᱵᱟᱦᱨᱮ ᱛᱮ ᱥᱮᱱ ᱮᱱᱟ᱾ ᱠᱳᱱᱳ ᱥᱮ ᱜᱟᱞᱛᱤ ᱵᱟᱹᱱᱩᱜᱼᱟ᱾ ᱚᱱᱟ ᱵᱚᱞ ᱟᱨᱦᱚᱸ ᱚᱱᱠᱟᱜᱮ ᱫᱤᱜᱤᱯᱩᱥ ᱧᱟᱢ ᱢᱟᱲᱟᱝ ᱨᱮ ᱴᱟᱝᱜᱽᱨᱤᱭᱟᱯᱟᱲ ᱨᱮ, ᱟᱨ ᱚᱸᱰᱮ ᱵᱤᱞᱠᱩᱞ ᱯᱷᱟᱩᱞ ᱨᱮᱱᱟᱜ ᱫᱟᱜᱽ ᱠᱤᱱ ᱧᱟᱢ ᱠᱮᱜᱼᱟ ᱫᱤᱜᱤᱯᱩᱥ ᱠᱷᱮᱞᱟᱲᱤ᱾ ᱟᱹᱰᱤ ᱱᱟᱯᱟᱭ ᱚᱱᱟ ᱠᱤᱱ ᱠᱚᱞᱥᱟ ᱠᱮᱜᱼᱟ᱾ ᱳ ᱦᱳ ᱦᱳ, ᱱᱟᱥᱮᱱᱟᱜ ᱜᱟᱞᱛᱤ ᱛᱟᱦᱮᱸ ᱞᱮᱱᱟ᱾ ᱠᱷᱮᱞᱟᱲᱤ ᱴᱷᱤᱠ ᱵᱷᱟᱵᱽ ᱨᱮ ᱵᱟᱹᱠᱤᱱ, ᱟᱹᱠᱤᱱᱟᱜ ᱫᱤᱢᱟᱜᱽ ᱨᱮ ᱵᱟᱹᱠᱤᱱ ᱤᱫᱤ ᱫᱟᱲᱮᱭᱟᱫᱼᱟ ᱚᱠᱟ ᱞᱮᱠᱟ ᱞᱤᱧ ᱠᱚᱞᱥᱟ ᱞᱮᱠᱷᱟᱱ ᱴᱷᱤᱠ ᱵᱷᱟᱵᱽ ᱨᱮ ᱜᱚᱞᱤ ᱯᱳᱥᱴ ᱨᱮ ᱧᱩᱨᱩᱜᱼᱟ ᱵᱚᱞ, ᱤᱠᱷᱟᱹᱱ ᱚᱱᱟ ᱵᱚᱞ ᱟᱹᱰᱤ ᱜᱚᱞᱤ ᱠᱷᱚᱱ ᱟᱹᱰᱤ ᱪᱮᱛᱟᱱ ᱛᱮ ᱥᱮᱱ ᱮᱱᱟ᱾ ᱟᱨ ᱱᱤᱛᱚᱜ ᱟᱨᱦᱚᱸ ᱴᱟᱝᱜᱽᱨᱤᱭᱟᱯᱟᱲ, ᱴᱟᱝᱜᱽᱨᱤᱭᱟᱯᱟᱲ ᱥᱟᱛᱷᱤ ᱠᱷᱮᱞᱟᱲᱤ ᱮᱢ ᱟᱠᱟᱫᱮᱭᱟ ᱟᱹᱰᱤ ᱱᱟᱯᱟᱭ ᱜᱩᱰᱨᱟᱹ ᱯᱟᱥ, ᱚᱱᱟ ᱵᱚᱞ ᱟᱨᱦᱚᱸ ᱨᱮᱰ ᱨᱩᱣᱟᱹᱲ ᱠᱮᱫᱟ ᱫᱤᱜᱤᱯᱩᱥ ᱠᱷᱮᱞᱟᱲᱤ᱾ ᱫᱤᱜᱤᱯᱩᱥ ᱚᱱᱟ ᱵᱚᱞ ᱪᱮᱫ ᱮ ᱪᱤᱠᱟᱹᱭᱟ, ᱪᱮᱫ ᱠᱤᱱ ᱧᱟᱢ ᱵᱟᱝᱟ, ᱚᱱᱟ ᱵᱟᱹᱭ ᱵᱟᱹᱭ ᱛᱮ ᱢᱟᱲᱟᱝ ᱛᱮ ᱤᱫᱤ ᱞᱟᱹᱜᱤᱫ ᱪᱟᱦᱟᱣ ᱟᱠᱟᱫ ᱫᱤᱜᱤᱯᱩᱥ ᱠᱷᱮᱞᱟᱲᱤ ᱢᱚᱡᱩᱫ ᱦᱮᱱᱟᱭᱟ᱾ ᱟᱹᱰᱤ ᱱᱟᱯᱟᱭ ᱵᱟᱨᱭᱟ ᱯᱮᱭᱟ ᱠᱷᱮᱞᱟᱲᱤ ᱮᱲᱮ ᱠᱟᱛᱮᱫ ᱚᱱᱟ ᱵᱚᱞ ᱟᱡ ᱴᱷᱮᱱ ᱜᱮ ᱫᱚᱦᱚ ᱟᱠᱟᱫᱼᱟᱭ᱾ ᱚᱱᱟ ᱵᱚᱞ ᱟᱨᱦᱚᱸ ᱫᱤᱜᱤᱯᱩᱥ ᱢᱟᱲᱟᱝ ᱛᱮ ᱤᱫᱤ ᱞᱟᱹᱜᱤᱫ ᱮ ᱪᱟᱦᱟᱣ ᱞᱮᱜᱼᱟ, ᱤᱠᱷᱟᱹᱱ ᱚᱱᱟ ᱵᱚᱞ ᱴᱟᱝᱜᱽᱨᱤᱭᱟᱯᱟᱲ ᱠᱷᱮᱞᱟᱲᱤ ᱚᱱᱟ ᱵᱚᱞ ᱟᱨᱦᱚᱸ ᱚᱱᱟ ᱥᱤᱫᱷᱟᱹ ᱠᱤᱱ ᱠᱚᱞᱥᱟ ᱵᱟᱦᱨᱮ ᱠᱮᱜᱼᱟ ᱫᱤᱜᱤᱯᱩᱥ ᱠᱷᱮᱞᱟᱲᱤ ᱥᱟᱭᱤᱰ ᱞᱟᱭᱤᱱ ᱵᱟᱦᱨᱮ ᱛᱮ, ᱟᱣᱩᱴ ᱛᱷᱨᱳ ᱤᱱ ᱴᱟᱝᱜᱽᱨᱤᱭᱟᱯᱟᱲ᱾ ᱠᱷᱩᱵ ᱥᱩᱱᱫᱚᱨ ᱵᱷᱟᱵᱚᱨᱮ ᱠᱤᱪᱷᱩ ᱥᱚᱢᱚᱭ ᱮᱱᱮᱡ ᱨᱮᱱᱟᱜ ᱚᱠᱛᱚ ᱥᱮᱱ ᱟᱠᱟᱱᱟ᱾ ᱟᱹᱰᱤ ᱱᱟᱯᱟᱭ ᱠᱤᱱ ᱮᱱᱮᱡ ᱠᱟᱱᱟ᱾ ᱫᱤᱜᱤᱯᱩᱥ ᱢᱟᱲᱟᱝ ᱛᱮ ᱮᱢ ᱟᱠᱟᱫᱮᱭᱟ ᱨᱟᱭᱤᱴ ᱟᱣᱩᱴ ᱛᱮ, ᱚᱱᱟ ᱵᱚᱞ ᱨᱟᱭᱤᱴ ᱟᱣᱩᱴ ᱮ ᱧᱟᱢ ᱫᱟᱲᱮᱭᱟᱜ ᱠᱟᱱᱟ ᱪᱮ ᱵᱟᱝᱟ ᱧᱮᱞᱮᱭᱟ ᱵᱚᱱ᱾ ᱟᱨ ᱪᱮᱫ ᱮ ᱪᱮᱠᱟᱭᱮᱜᱼᱟ, ᱚᱱᱟ ᱵᱚᱞ ᱟᱹᱰᱤ ᱱᱟᱯᱟᱭ ᱥᱤᱫᱷᱟᱹ ᱠᱤᱱ ᱠᱚᱞᱥᱟ ᱞᱮᱜᱼᱟ ᱛᱟᱦᱮᱱ ᱠᱤᱱ ᱠᱨᱚᱥ ᱥᱚᱴ ᱞᱮᱠᱟᱛᱮ ᱥᱟᱛᱷᱤ ᱠᱷᱮᱞᱟᱲᱤ ᱞᱟᱹᱜᱤᱫ ᱛᱮ, ᱤᱠᱷᱟᱹᱱ ᱚᱱᱟ ᱵᱚᱞ ᱥᱟᱛᱷᱤ ᱠᱷᱮᱞᱟᱲᱤ ᱧᱟᱢ ᱢᱟᱲᱟᱝ ᱨᱮ ᱵᱤᱡᱮᱮᱥ ᱴᱟᱝᱜᱽᱨᱤᱭᱟᱯᱟᱲ ᱠᱷᱮᱞᱟᱲᱤ ᱚᱱᱟ ᱠᱤᱱ ᱠᱚᱞᱥᱟ ᱵᱟᱦᱨᱮ ᱠᱮᱜᱼᱟ, ᱟᱣᱩᱴ ᱛᱷᱨᱳ ᱤᱱ᱾ ᱫᱤᱜᱤᱯᱩᱥ ᱠᱷᱮᱞᱟᱲᱤ ᱟᱹᱰᱤ ᱱᱟᱯᱟᱭ ᱪᱟᱯᱟᱫ ᱟᱠᱟᱫᱮᱭᱟ ᱥᱟᱛᱷᱤ ᱠᱷᱮᱞᱟᱲᱤ ᱞᱟᱹᱜᱤᱫ ᱛᱮ, ᱚᱱᱟ ᱵᱚᱞ ᱟᱨᱦᱚᱸ ᱧᱟᱢ ᱟᱠᱟᱫᱼᱟ ᱫᱤᱜᱤᱯᱩᱥ ᱠᱷᱮᱞᱟᱲᱤ᱾ ᱚᱱᱟ ᱟᱨᱦᱚᱸ ᱴᱟᱝᱜᱽᱨᱤᱭᱟᱯᱟᱲ ᱥᱤᱫᱷᱟᱹ ᱞᱮᱯᱷᱴ ᱥᱚᱴ ᱢᱟᱫᱽᱫᱷᱚᱢ ᱛᱮ ᱵᱤᱞᱠᱩᱞ ᱥᱟᱭᱤᱰ ᱞᱟᱭᱤᱱ ᱥᱩᱨ ᱛᱮ ᱮᱵᱚᱝ ᱟᱣᱩᱴ ᱛᱷᱨᱳ ᱫᱤᱜᱤᱯᱩᱥ ᱠᱷᱮᱞᱟᱲᱤ᱾ ᱠᱷᱩᱵ ᱥᱩᱱᱫᱚᱨ ᱵᱷᱟᱵᱚᱨᱮ ᱫᱤᱜᱤᱯᱩᱥ ᱠᱷᱮᱞᱟᱲᱤ ᱴᱟᱝᱜᱽᱨᱟᱯᱟᱲ ᱪᱮᱛᱟᱱ ᱨᱮ ᱢᱤᱫᱴᱟᱝ ᱦᱩᱰᱤᱧ ᱫᱷᱟᱨᱟ ᱟᱴᱟᱠ ᱧᱮᱞ ᱞᱮᱱᱟ ᱛᱟᱦᱮᱸᱫ, ᱤᱠᱷᱟᱹᱱ ᱴᱟᱝᱜᱽᱨᱟᱯᱟᱲ ᱦᱚᱸ ᱚᱱᱠᱟ ᱫᱚ ᱵᱟᱝ ᱠᱚᱢᱟᱭ᱾ ᱟᱨ ᱴᱟᱝᱜᱽᱨᱟᱯᱟᱲ ᱦᱚᱸ ᱚᱱᱠᱟᱜᱮ ᱚᱱᱟ ᱵᱚᱞ ᱠᱳᱱᱳᱥᱤ ᱥᱚᱴᱷᱤᱠ ᱠᱚᱞᱥᱟ ᱨᱮᱭᱟᱜ ᱛᱟᱠ ᱵᱟᱠᱚ ᱮᱢᱟᱣ ᱫᱟᱲᱮᱭᱟᱠᱟᱫ ᱦᱚᱪᱚ ᱟᱠᱟᱫᱮᱭᱟ ᱫᱤᱜᱤᱯᱩᱥ ᱠᱷᱤᱞᱟᱲᱤ᱾ ᱚᱱᱟ ᱵᱚᱞ ᱟᱨᱦᱚᱸ ᱚᱸᱰᱮ ᱪᱮᱫ ᱪᱤᱠᱟᱹ ᱟᱠᱟᱱᱟ ᱚᱸᱰᱮ, ᱮᱵᱚᱝ ᱯᱷᱟᱩᱞ᱾ ᱜᱩᱰ ᱡᱟᱡᱽᱢᱮᱱᱴ ᱛᱟᱦᱮᱸ ᱠᱟᱱ ᱛᱟᱦᱮᱸᱱ ᱨᱮᱯᱷᱨᱤ, ᱟᱨ ᱚᱱᱟ ᱵᱚᱞ ᱥᱤᱫᱷᱟᱹ ᱠᱤᱱ ᱠᱚᱞᱥᱟ ᱠᱮᱜᱼᱟ᱾ ᱤᱠᱷᱟᱹᱱ ᱢᱚᱡᱩᱫ ᱰᱟᱠᱛᱚᱨ ᱜᱳᱞᱠᱤᱯᱚᱨ ᱴᱟᱝᱜᱽᱨᱤᱭᱟᱯᱟᱲ ᱠᱷᱤᱞᱟᱲᱤ ᱚᱱᱟ ᱠᱤᱱ ᱥᱤᱫᱷᱟᱹ ᱠᱤᱱ ᱯᱟᱸᱪ ᱵᱟᱦᱨᱮ ᱠᱮᱜᱼᱟ, ᱠᱚᱨᱱᱚᱨ ᱞᱟᱭᱤᱱ ᱵᱟᱦᱨᱮ ᱛᱮ ᱟᱨ ᱥᱤᱫᱷᱟᱹ ᱠᱚᱨᱱᱚᱨ, ᱟᱨ ᱚᱱᱟ ᱵᱚᱞ ᱠᱤᱱ ᱠᱚᱞᱥᱟ ᱠᱮᱜᱼᱟ᱾ ᱫᱤᱜᱤᱯᱩᱥ ᱠᱷᱤᱞᱟᱲᱤ ᱴᱟᱝᱜᱽᱨᱤᱭᱟᱯᱟᱲ ᱚᱱᱟ ᱧᱟᱢ ᱠᱮᱜᱼᱟ᱾ ᱴᱟᱝᱜᱽᱨᱤᱭᱟᱯᱟᱲ ᱚᱠᱚᱭ ᱢᱟ ᱮᱢ ᱟᱠᱟᱫ ᱠᱚ, ᱟᱹᱰᱤ ᱱᱟᱯᱟᱭ ᱠᱟᱨᱤ ᱯᱟᱥ ᱢᱟᱫᱽᱫᱷᱚᱢ ᱛᱮ ᱢᱟᱲᱟᱝ ᱛᱮ ᱤᱫᱤᱭᱮᱜᱼᱟ, ᱟᱹᱰᱤ ᱱᱟᱯᱟᱭ ᱜᱷᱚᱱᱚ ᱜᱷᱚᱱᱚ ᱟᱠᱨᱚᱢᱚᱬ ᱫᱤᱜᱤᱯᱩᱥ ᱠᱟᱨᱤ ᱯᱟᱥ ᱢᱟᱫᱽᱫᱷᱚᱢ ᱛᱮ ᱫᱚᱦᱚ ᱟᱠᱟᱫ᱾ ᱟᱹᱰᱤ ᱱᱟᱯᱟᱭ ᱴᱟᱝᱜᱽᱨᱤᱭᱟᱯᱟᱲ ᱦᱚᱸ ᱚᱱᱟ ᱵᱚᱞ ᱨᱮᱡ ᱞᱟᱹᱜᱤᱫ ᱮ ᱪᱟᱦᱟᱣ ᱟᱠᱟᱫ, ᱤᱠᱷᱟᱹᱱ ᱚᱱᱟ ᱵᱚᱞ ᱥᱤᱫᱷᱟᱹ ᱫᱤᱜᱤᱯᱩᱥ ᱠᱷᱤᱞᱟᱲᱤ ᱞᱮᱯᱷᱴ ᱥᱚᱴ ᱢᱟᱫᱽᱫᱷᱚᱢ ᱛᱮ ᱠᱳᱱᱳᱥᱤ ᱜᱟᱞᱛᱤ ᱵᱟᱹᱱᱩᱜᱼᱟ ᱰᱟᱠᱛᱚᱨ ᱜᱳᱞᱠᱤᱯᱚᱨ ᱞᱟᱹᱜᱤᱫ ᱛᱮ, ᱟᱹᱰᱤ ᱱᱟᱯᱟᱭ ᱠᱤᱱ ᱥᱟᱵ ᱠᱮᱜᱼᱟ ᱚᱱᱟ ᱵᱚᱞ, ᱟᱨ ᱚᱱᱟ ᱵᱚᱞ ᱥᱤᱫᱷᱟᱹ ᱥᱟᱛᱷᱤ ᱠᱷᱤᱞᱟᱲᱤ ᱞᱟᱹᱜᱤᱫ ᱮ ᱮᱱᱮᱡ ᱠᱮᱫᱮᱭᱟ ᱢᱟᱲᱟᱝ ᱛᱮ᱾ ᱴᱟᱝᱜᱽᱨᱤᱭᱟᱯᱟᱲ ᱵᱟᱹᱭ ᱵᱟᱹᱭ ᱛᱮ ᱢᱟᱲᱟᱝ ᱛᱮ ᱤᱫᱤ ᱟᱠᱟᱫ, ᱟᱹᱰᱤ ᱱᱟᱯᱟᱭ ᱟᱡ ᱴᱷᱮᱱᱮ ᱫᱚᱦᱚ ᱟᱠᱟᱫ, ᱠᱟᱨᱤ ᱯᱟᱥ ᱢᱟᱫᱽᱫᱷᱚᱢ ᱛᱮ ᱥᱟᱛᱷᱤ ᱠᱷᱤᱞᱟᱲᱤ ᱛᱟᱞᱟᱨᱮ ᱜᱩᱰᱟᱹᱣ ᱟᱫᱮᱭᱟ, ᱤᱠᱷᱟᱹᱱ ᱴᱷᱤᱠ ᱵᱷᱟᱵᱽ ᱨᱮ ᱵᱟᱝ ᱠᱚ ᱮᱱᱮᱡ ᱫᱟᱲᱮᱭᱟᱜ ᱠᱟᱱᱟ ᱴᱟᱝᱜᱽᱨᱤᱭᱟᱯᱟᱲ ᱠᱷᱤᱞᱟᱲᱤ᱾ ᱟᱨ ᱚᱱᱟ ᱫᱤᱜᱤᱯᱩᱥ ᱟᱹᱰᱤ ᱱᱟᱯᱟᱭ, ᱟᱨ ᱯᱷᱟᱩᱞ ᱛᱟᱦᱮᱸ ᱠᱟᱱᱟ ᱵᱤᱞᱠᱩᱞ ᱫᱤᱜᱤᱯᱩᱥ ᱪᱮᱛᱟᱱ ᱨᱮ ᱢᱤᱫᱴᱟᱝ ᱦᱩᱰᱤᱧ ᱫᱷᱟᱨᱟ ᱯᱷᱟᱩᱞ᱾ ᱟᱨ ᱡᱩᱫᱤ ᱠᱚᱞᱥᱟ ᱞᱮᱜᱼᱟ ᱠᱤᱱ, ᱤᱠᱷᱟᱹᱱ ᱚᱱᱟ ᱵᱚᱞ ᱵᱟᱝᱜᱮ ᱫᱤᱜᱤᱯᱩᱥ ᱠᱷᱤᱞᱟᱲᱤ ᱢᱚᱡᱩᱫ ᱛᱟᱦᱮᱸ ᱠᱟᱱᱟ, ᱵᱚᱦᱚᱜ ᱛᱮ ᱨᱚᱜ ᱠᱟᱛᱮ ᱚᱱᱟ ᱵᱚᱞ ᱠᱤᱱ ᱢᱟᱲᱟᱝ ᱛᱮᱠᱤᱱ ᱨᱩᱣᱟᱹᱲ ᱟᱠᱟᱫ᱾ ᱠᱞᱤᱭᱟᱨ ᱠᱮᱜᱼᱟ ᱠᱤᱱ, ᱥᱟᱛᱷᱤ ᱠᱷᱤᱞᱟᱲᱤ ᱞᱟᱹᱜᱤᱫ ᱛᱮ ᱮᱢ ᱠᱮᱜᱼᱟᱭ᱾ ᱤᱱ ᱮᱢᱟ ᱠᱟᱣᱫᱮᱭᱟ, ᱤᱱ ᱚᱠᱚᱭ ᱮᱢᱟᱭ, ᱚᱠᱚᱭ ᱫᱚ ᱵᱟᱝᱟ᱾ ᱨᱟᱭᱤᱴ ᱤᱱ ᱚᱱᱟ ᱵᱚᱞ ᱥᱤᱫᱷᱟᱹ ᱢᱟᱲᱟᱝ ᱛᱮ ᱠᱚᱞᱥᱟᱭ ᱢᱮᱱᱛᱮ ᱤᱠᱷᱟᱹᱱ ᱴᱷᱤᱠ ᱵᱷᱟᱵᱽ ᱨᱮ ᱵᱟᱭ ᱠᱚᱞᱥᱟ ᱫᱟᱲᱮᱭᱟᱜ ᱠᱟᱱᱟ, ᱚᱱᱟ ᱨᱮᱡ ᱨᱩᱣᱟᱹᱲ ᱠᱮᱫᱟ, ᱚᱱᱟ ᱵᱚᱞ ᱴᱟᱝᱜᱽᱨᱤᱭᱟᱯᱟᱲ ᱧᱟᱢ ᱠᱟᱜᱼᱟ, ᱴᱟᱝᱜᱽᱨᱤᱭᱟᱯᱟᱲ ᱢᱟᱲᱟᱝ ᱛᱮ ᱮᱢᱟᱫᱮᱭᱟᱭ, ᱮᱵᱚᱝ ᱦᱩᱭ ᱫᱟᱲᱮᱭᱟᱜᱼᱟ ᱵᱤᱯᱚᱫ, ᱧᱮᱞᱟᱵᱚᱱ ᱪᱮᱫ ᱠᱤᱱ ᱪᱤᱠᱟᱹᱭᱮᱫᱼᱟ ᱴᱟᱝᱜᱽᱨᱤᱭᱟᱯᱟᱲ ᱠᱷᱤᱞᱟᱲᱤ᱾ ᱤᱠᱷᱟᱹᱱ ᱥᱚᱴᱷᱤᱠ ᱵᱷᱟᱵᱽ ᱨᱮ ᱵᱚᱞ ᱵᱟᱹᱠᱤᱱ ᱠᱚᱞᱥᱟ ᱦᱚᱪᱚᱣᱟᱜ ᱫᱮᱭᱟ, ᱟᱨᱦᱚᱸ ᱚᱱᱟ ᱵᱚᱞ ᱫᱤᱜᱤᱯᱩᱥ ᱠᱷᱤᱞᱟᱲᱤ ᱧᱟᱢ ᱢᱟᱲᱟᱝ ᱨᱮ ᱴᱟᱝᱜᱽᱨᱤᱭᱟᱯᱟᱲᱮ ᱧᱟᱢ ᱠᱮᱜᱼᱟ, ᱴᱟᱝᱜᱽᱨᱤᱭᱟᱯᱟᱲ ᱚᱠᱚᱭ ᱵᱟᱭ ᱮᱢ ᱟᱠᱟᱫ ᱠᱚᱣᱟ, ᱴᱟᱝᱜᱽᱨᱤᱭᱟᱯᱟᱲ ᱴᱷᱮᱱ ᱜᱮ ᱵᱚᱞ ᱢᱮᱱᱟᱜᱼᱟ, ᱥᱟᱛᱷᱤ ᱠᱷᱤᱞᱟᱲᱤ ᱨᱟᱭᱤᱴ ᱤᱱ ᱮᱢᱟᱫᱟ, ᱨᱟᱭᱤᱴ ᱤᱱ ᱚᱠᱚᱭ ᱮᱢᱟᱭ, ᱚᱠᱚᱭ ᱫᱚ ᱵᱟᱝᱟ, ᱟᱨ ᱥᱤᱫᱷᱟᱹ ᱚᱱᱟ ᱵᱚᱞ ᱴᱷᱤᱠ ᱵᱷᱟᱵᱽ ᱨᱮ ᱵᱟᱹᱠᱤᱱ ᱥᱟᱵ ᱞᱮᱜᱼᱟ, ᱚᱱᱟ ᱵᱚᱞ ᱫᱤᱜᱤᱯᱩᱥ ᱠᱷᱤᱞᱟᱲᱤ ᱠᱤᱱ ᱠᱚᱞᱥᱟ ᱨᱩᱣᱟᱹᱲ ᱠᱮᱜᱼᱟ᱾ ᱟᱨᱦᱚᱸ ᱚᱱᱟ ᱵᱚᱞ ᱴᱟᱝᱜᱽᱨᱤᱭᱟᱯᱟᱲ ᱴᱷᱮᱱ ᱜᱮ, ᱴᱟᱝᱜᱽᱨᱤᱭᱟᱯᱟᱲ ᱚᱠᱚᱭ ᱵᱟᱭ ᱮᱢ ᱟᱠᱟᱫ ᱠᱚᱣᱟ, ᱟᱡ ᱴᱷᱮᱱᱮ ᱫᱚᱦᱚ ᱟᱠᱟᱫᱼᱟ᱾ ᱵᱤᱞᱠᱩᱞ ᱠᱷᱩᱵ ᱥᱩᱱᱫᱚᱨ ᱵᱷᱟᱵᱽ ᱨᱮ ᱵᱟᱱᱟᱨ ᱴᱤᱢᱟᱜ ᱮᱱᱮᱡ ᱱᱤᱛᱚᱝ ᱧᱮᱞᱚᱜ ᱠᱟᱱᱟ, ᱠᱤᱪᱷᱤ ᱠᱤᱪᱷᱤᱴᱟ ᱢᱟᱫᱽᱫᱷᱚᱢ ᱨᱮ ᱥᱚᱢᱟᱱ ᱥᱚᱢᱟᱱ ᱧᱚᱜ ᱫᱷᱟᱨᱟ ᱧᱮᱞᱚᱜ ᱠᱟᱱᱟ᱾ ᱟᱨ ᱚᱸᱰᱮ ᱵᱤᱞᱠᱩᱞ ᱟᱯᱤᱞ ᱱᱟᱥᱮᱱᱟᱜ ᱛᱟᱦᱮᱸ ᱠᱟᱱᱟ ᱴᱟᱝᱜᱽᱨᱤᱭᱟᱯᱟᱲ ᱠᱷᱤᱞᱟᱲᱤᱭᱟᱜ, ᱤᱠᱷᱟᱹᱱ ᱚᱱᱟ ᱵᱚᱞ ᱫᱤᱜᱤᱯᱩᱥ ᱠᱷᱤᱞᱟᱲᱤ ᱧᱟᱢ ᱢᱟᱲᱟᱝ ᱨᱮ ᱴᱟᱝᱜᱽᱨᱤᱭᱟᱯᱟᱲ ᱥᱤᱫᱷᱟᱹ ᱢᱟᱲᱟᱝ ᱛᱮᱠᱤᱱ ᱠᱚᱞᱥᱟ ᱠᱮᱜᱼᱟ᱾ ᱥᱟᱵ ᱫᱟᱲᱮᱭᱟᱜ ᱠᱟᱱᱟ ᱪᱤᱠ ᱵᱟᱝ ᱥᱟᱭᱤᱰ ᱞᱟᱭᱤᱱ ᱥᱩᱨ ᱨᱮ, ᱤᱠᱷᱟᱹᱱ ᱚᱱᱟ ᱵᱚᱞ ᱥᱟᱭᱤᱰ ᱞᱟᱭᱤᱱ ᱵᱟᱦᱨᱮ ᱛᱮ ᱟᱣᱩᱴ ᱛᱷᱨᱩ ᱫᱤᱜᱤᱯᱩᱥ᱾ ᱫᱤᱜᱽᱵᱩᱥ ᱟᱣᱩᱴ ᱛᱷᱨᱩ ᱥᱟᱛᱷᱤ ᱠᱷᱤᱞᱟᱲᱤ ᱞᱟᱹᱜᱤᱫ ᱛᱮ ᱪᱟᱯᱟᱫ ᱯᱟᱥ ᱮ ᱮᱢ ᱟᱠᱟᱫᱮᱭᱟ, ᱟᱹᱰᱤ ᱱᱟᱯᱟᱭ᱾ ᱚᱱᱟ ᱵᱚᱞ ᱟᱡ ᱴᱷᱮᱱᱮ ᱫᱚᱦᱚ ᱟᱠᱟᱫᱼᱟ, ᱚᱠᱚᱭ ᱦᱚᱸ ᱵᱟᱭ ᱮᱢ ᱟᱠᱟᱫ ᱠᱚᱣᱟ, ᱢᱟᱲᱟᱝ ᱛᱮ ᱮᱢᱟᱫ ᱫᱮᱭᱟᱭ ᱫᱤᱜᱽᱵᱩᱥ ᱠᱷᱤᱞᱟᱲᱤ, ᱢᱟᱲᱟᱝ ᱨᱮ ᱟᱨᱦᱚᱸ ᱮᱢᱟᱫ ᱫᱮᱭᱟ ᱥᱟᱛᱷᱤ ᱠᱷᱤᱞᱟᱲᱤ, ᱚᱱᱟ ᱵᱚᱞ ᱟᱨᱦᱚᱸ ᱫᱤᱜᱽᱵᱩᱥ ᱧᱟᱢ ᱞᱮᱫᱟ, ᱴᱟᱝᱜᱽᱨᱤᱭᱟᱯᱟᱲ ᱠᱷᱤᱞᱟᱲᱤ ᱢᱚᱡᱩᱫ ᱮᱱᱟᱭᱟ, ᱵᱚᱞᱮ ᱨᱮᱡ ᱫᱟᱲᱮᱭᱟᱭ ᱠᱟᱱᱟ ᱪᱮ ᱵᱟᱝᱟ ᱧᱮᱞᱟ, ᱥᱤᱫᱷᱟᱹ ᱮᱢᱟᱫ ᱫᱮᱭᱟ ᱥᱟᱛᱷᱤ ᱠᱷᱤᱞᱟᱲᱤ ᱴᱟᱝᱜᱽᱨᱤᱭᱟᱯᱟᱲ, ᱟᱨᱦᱚᱸ ᱚᱱᱟ ᱵᱚᱞ ᱴᱟᱝᱜᱽᱨᱤᱭᱟᱯᱟᱲ ᱠᱟᱨᱤ ᱯᱟᱥ ᱢᱟᱫᱽᱫᱷᱚᱢ ᱛᱮ ᱮᱢᱟᱫ ᱫᱮᱭᱟ ᱢᱟᱲᱟᱝ ᱛᱮ ᱴᱟᱝᱜᱽᱨᱤᱭᱟᱯᱟᱲ ᱠᱷᱤᱞᱟᱲᱤ ᱜᱮ, ᱤᱠᱷᱟᱹᱱ ᱴᱟᱝᱜᱽᱨᱤᱭᱟᱯᱟᱲ ᱚᱱᱟ ᱵᱚᱞ ᱴᱷᱤᱠ ᱵᱷᱟᱵᱽ ᱨᱮ ᱵᱟᱭ ᱵᱮᱱᱟᱣ ᱫᱟᱲᱮᱭᱟᱫᱼᱟ, ᱚᱱᱟ ᱵᱚᱞ ᱥᱤᱫᱷᱟᱹ ᱠᱤᱱ ᱠᱚᱞᱥᱟ ᱠᱮᱫᱼᱟ ᱥᱟᱭᱤᱰ ᱞᱮᱯᱷᱴ ᱟᱣᱩᱴ ᱞᱟᱹᱜᱤᱫ ᱛᱮ ᱫᱤᱜᱽᱵᱩᱥ ᱠᱷᱤᱞᱟᱲᱤ ᱟᱡ ᱴᱷᱮᱱᱮ ᱫᱚᱦᱚ ᱟᱠᱟᱫᱼᱟ, ᱟᱹᱰᱤ ᱱᱟᱯᱟᱭ᱾ ᱚᱱᱟ ᱵᱚᱞ ᱚᱠᱚᱭ ᱵᱟᱭ ᱮᱢᱟ, ᱠᱟᱨᱤ ᱯᱟᱥ ᱢᱟᱫᱽᱫᱷᱚᱢ ᱛᱮ ᱟᱡ ᱴᱷᱮᱱᱮ ᱫᱚᱦᱚ ᱠᱟᱜᱼᱟ, ᱯᱟᱥ ᱮᱢᱟᱫ ᱫᱮᱭᱟ ᱥᱟᱛᱷᱤ ᱠᱷᱤᱞᱟᱲᱤ, ᱵᱮᱠ ᱯᱟᱥ ᱞᱮᱠᱟᱛᱮ ᱥᱤᱫᱷᱟᱹ ᱠᱤᱱ ᱠᱚᱞᱥᱟ ᱠᱮᱜᱼᱟ ᱢᱤᱰᱤᱞ ᱛᱮ, ᱢᱤᱰᱤᱞ ᱚᱱᱟ ᱵᱚᱞ ᱧᱟᱢ ᱢᱟᱲᱟᱝ ᱨᱮ ᱨᱟᱭᱤᱴ ᱤᱱ, ᱨᱟᱭᱤᱴ ᱤᱱ ᱠᱷᱚᱱ ᱟᱨᱦᱚᱸ ᱮᱢᱟᱫ ᱫᱮᱭᱟ ᱢᱤᱰᱤᱞ ᱛᱮ, ᱢᱤᱰᱤᱞ ᱚᱠᱚᱭ ᱦᱚᱸ ᱵᱟᱭ ᱮᱢ ᱟᱠᱟᱫ ᱠᱚᱣᱟ᱾ ᱚᱱᱟ ᱵᱚᱞ ᱥᱤᱫᱷᱟᱹ ᱢᱟᱲᱟᱝ ᱛᱮᱠᱤᱱ ᱠᱚᱞᱥᱟ ᱞᱮᱜᱼᱟ ᱠᱤᱱ, ᱤᱠᱷᱟᱹ ᱵᱟᱝ, ᱱᱟᱥᱮᱱᱟᱜ ᱜᱟᱹᱞᱛᱤ ᱛᱟᱦᱮᱸᱭᱮᱱᱟ᱾ ᱞᱮᱯᱷᱴ ᱟᱣᱩᱴ ᱞᱟᱹᱜᱤᱫ ᱛᱮ ᱠᱚᱞᱥᱟ ᱞᱮᱜᱼᱟ ᱠᱤᱱ ᱚᱱᱟ ᱵᱚᱞ ᱤᱠᱷᱟᱹᱱ᱾ ᱟᱨ ᱱᱤᱛᱚᱜ ᱦᱟᱯ ᱴᱟᱭᱤᱢ ᱠᱟᱛᱮᱫ ᱠᱤᱪᱷᱤᱨᱟᱜ ᱮᱱᱮᱡ ᱥᱮᱱ ᱜᱚᱫ ᱟᱠᱟᱱᱟ᱾ ᱟᱨ ᱱᱤᱛᱚᱜ ᱱᱟᱦᱟᱜ ᱟᱵᱚ ᱪᱟᱸᱫᱚ ᱨᱟᱠᱟᱵ ᱯᱟᱦᱴᱟ ᱨᱮᱠᱤᱱ ᱛᱟᱦᱮᱸᱭᱮᱱᱟ ᱱᱟᱦᱟᱜ ᱵᱤᱡᱮᱥ ᱴᱟᱝᱜᱽᱨᱤᱭᱟᱯᱟᱲ ᱟᱨ ᱪᱟᱸᱫᱚ ᱦᱟᱹᱥᱩᱨ ᱯᱟᱦᱴᱟ ᱨᱮᱫᱚ ᱠᱤᱱ ᱛᱟᱦᱮᱸᱭᱮᱱᱟ ᱫᱤᱜᱤᱯᱩᱥ᱾ ᱟᱨ ᱠᱷᱩᱵ ᱥᱩᱱᱫᱚᱨ ᱵᱷᱟᱵᱚᱨᱮ ᱚᱱᱟ ᱵᱚᱞ ᱴᱟᱝᱜᱽᱨᱤᱭᱟᱯᱟᱲ ᱢᱟᱲᱟᱝ ᱛᱮ ᱤᱫᱤ ᱞᱟᱹᱜᱤᱫ ᱪᱟᱦᱟᱣ ᱞᱮᱫᱼᱟ, ᱫᱤᱜᱤᱯᱩᱥ ᱠᱷᱤᱞᱟᱲᱤ ᱢᱚᱡᱩᱫ ᱮᱱᱟᱭ, ᱚᱱᱟ ᱵᱚᱞ ᱚᱣᱟᱨ ᱥᱤᱫᱷᱟᱹ ᱥᱚᱲᱚᱠ ᱠᱮ ᱟᱹᱰᱤ ᱱᱟᱯᱟᱭ ᱥᱟᱛᱷᱤ ᱠᱷᱤᱞᱟᱲᱤ ᱮᱢᱟᱫ ᱫᱮᱭᱟᱭ ᱛᱟᱦᱮᱸᱱᱮ, ᱤᱠᱷᱟᱹᱱ ᱵᱤᱯᱚᱫ ᱦᱩᱭ ᱫᱟᱲᱮᱭᱟᱜᱼᱟ᱾ ᱧᱮᱞᱟᱵᱚᱱ ᱪᱮᱫ ᱠᱤᱱ ᱪᱤᱠᱟᱹᱭᱮᱫᱼᱟ, ᱵᱟᱝ, ᱟᱹᱰᱤ ᱱᱟᱯᱟᱭ ᱵᱮᱠ ᱯᱟᱥ ᱞᱮᱠᱟᱛᱮ ᱮᱢᱟᱫ ᱫᱮᱭᱟ ᱥᱟᱛᱷᱤ ᱠᱷᱤᱞᱟᱲᱤ᱾ ᱠᱳᱱᱳ ᱜᱟᱹᱞᱛᱤ ᱵᱟᱹᱱᱩᱜᱼᱟ ᱫᱤᱜᱤᱯᱩᱥ ᱠᱷᱤᱞᱟᱲᱤ ᱞᱟᱹᱜᱤᱫ ᱛᱮ, ᱟᱹᱰᱤ ᱱᱟᱯᱟᱭ ᱥᱚᱨᱴ ᱯᱟᱥ ᱮᱢᱟᱫ ᱫᱮᱭᱟᱭ ᱜᱨᱟᱣᱩᱱᱰ ᱛᱮ, ᱟᱹᱰᱤ ᱱᱟᱯᱟᱭ ᱟᱨᱦᱚᱸ ᱢᱟᱲᱟᱝ ᱛᱮ ᱮᱢ ᱞᱟᱹᱜᱤᱫ ᱮ ᱪᱟᱦᱟᱣ ᱟᱠᱟᱫ ᱫᱤᱜᱤᱯᱩᱥ ᱠᱷᱤᱞᱟᱲᱤ, ᱚᱣᱟᱨ ᱮᱢᱟᱫ ᱫᱮᱭᱟᱭ, ᱚᱱᱟ ᱵᱚᱞ ᱪᱮᱫ ᱠᱤᱱ ᱪᱤᱠᱟᱹᱭᱮᱫᱼᱟ, ᱥᱤᱫᱷᱟᱹ ᱠᱤᱱ ᱠᱚᱞᱥᱟ ᱠᱮᱜᱼᱟ ᱛᱟᱦᱮᱱ, ᱚᱱᱟ ᱵᱚᱞ ᱤᱠᱷᱟᱹᱱ ᱚᱱᱟ ᱧᱟᱢ ᱟᱠᱟᱫ ᱜᱮᱭᱟ ᱫᱤᱜᱤᱯᱩᱥ ᱠᱷᱤᱞᱟᱲᱤ, ᱤᱠᱷᱟᱹᱱ ᱚᱱᱟ ᱵᱚᱞ ᱫᱤᱜᱤᱯᱩᱥ ᱠᱷᱤᱞᱟᱲᱤ ᱪᱮᱫ ᱮ ᱪᱤᱠᱟᱹᱭᱮᱫᱼᱟ, ᱚᱱᱟ ᱵᱚᱞ ᱥᱤᱫᱷᱟᱹ ᱠᱤᱱ ᱠᱚᱞᱥᱟ ᱞᱮᱜᱼᱟ, ᱢᱚᱡᱩᱫ ᱛᱟᱦᱮᱸ ᱠᱟᱱᱟ ᱴᱟᱝᱜᱽᱨᱤᱭᱟᱯᱟᱲ ᱰᱤᱯᱷᱮᱱᱰᱟᱨ, ᱚᱱᱟ ᱠᱤᱱ ᱠᱞᱤᱭᱟᱨ ᱠᱮᱜᱼᱟ ᱵᱚᱞ ᱰᱮᱧᱡᱟᱨ ᱡᱳᱱ ᱠᱷᱚᱱ, ᱚᱱᱟ ᱵᱚᱞ ᱟᱨᱦᱚᱸ ᱮᱢ ᱠᱮᱜᱼᱟ ᱥᱟᱛᱷᱤ ᱠᱷᱤᱞᱟᱲᱤ ᱴᱟᱝᱜᱽᱨᱤᱭᱟᱯᱟᱲ ᱵᱮᱠ ᱯᱟᱥ ᱞᱮᱠᱟᱛᱮ, ᱟᱨᱦᱚᱸ ᱮᱢᱟᱫ ᱫᱮᱭᱟ ᱛᱟᱞᱟ ᱯᱩᱲᱤᱭᱟᱹ ᱨᱮ ᱴᱟᱝᱜᱽᱨᱤᱭᱟᱯᱟᱲ ᱠᱷᱤᱞᱟᱲᱤ ᱜᱮ᱾ ᱟᱹᱰᱤ ᱱᱟᱯᱟᱭ ᱦᱟᱞᱠᱟ ᱦᱟᱞᱠᱟ ᱠᱷᱮᱞ ᱴᱟᱝᱜᱽᱨᱤᱭᱟᱯᱟᱲ ᱠᱷᱤᱞᱟᱲᱤ, ᱟᱹᱰᱤ ᱱᱟᱯᱟᱭ ᱚᱱᱟ ᱵᱚᱞ ᱮᱵᱚᱝ ᱴᱷᱤᱠ ᱵᱷᱟᱵᱚᱨᱮ ᱟᱠᱚᱣᱟᱜ ᱵᱚᱰᱤ ᱵᱟᱠᱚ ᱫᱚᱦᱚ ᱫᱟᱲᱮᱭᱟᱜ ᱠᱟᱱᱟ, ᱡᱮ ᱯᱷᱚᱲᱚ ᱨᱮ ᱩᱱᱠᱩ ᱠᱷᱤᱞᱟᱲᱤ ᱠᱚ ᱵᱷᱤᱸᱫᱟᱹᱲᱚᱜ ᱠᱟᱱᱟ ᱠᱚ, ᱵᱟᱞᱟᱱᱥ ᱵᱟᱠᱚ ᱫᱚᱦᱚ ᱫᱟᱲᱮᱭᱟᱜ ᱠᱟᱱᱟ᱾ ᱴᱟᱝᱜᱽᱨᱤᱭᱟᱯᱟᱲ ᱠᱷᱤᱞᱟᱲᱤ ᱚᱫᱷᱤᱠᱚ ᱚᱝᱥᱚ ᱵᱷᱤᱸᱫᱟᱹᱲᱚᱜ ᱠᱟᱱᱟ ᱠᱚ, ᱧᱮᱞᱚᱜ ᱠᱟᱱᱟ ᱱᱚᱣᱟ ᱨᱮᱸᱜᱟᱲ ᱵᱮᱲᱟ ᱢᱤᱱᱤ ᱥᱴᱮᱰᱤᱭᱟᱢ ᱨᱮ᱾ ᱟᱨ ᱚᱱᱟ ᱵᱚᱞ ᱟᱨᱦᱚᱸ ᱱᱤᱛᱚᱜ ᱫᱤᱜᱤᱯᱩᱥ ᱠᱷᱤᱞᱟᱲᱤ ᱟᱹᱰᱤ ᱱᱟᱯᱟᱭ, ᱚᱱᱟ ᱵᱚᱞ ᱥᱤᱫᱷᱟᱹ ᱠᱤᱱ ᱠᱚᱞᱥᱟ ᱞᱮᱜᱼᱟ, ᱤᱠᱷᱟᱹᱱ ᱞᱚᱠᱠᱷᱚᱦᱤᱱ ᱥᱚᱴ, ᱵᱤᱞᱠᱩᱞ ᱜᱳᱞ ᱞᱟᱭᱤᱱ ᱵᱟᱦᱨᱮ ᱛᱮ ᱵᱮᱠ ᱥᱚᱴ ᱴᱟᱝᱜᱽᱨᱤᱭᱟᱯᱟᱲ ᱥᱟᱛᱷᱤ ᱠᱷᱤᱞᱟᱲᱤ ᱟᱹᱰᱤ ᱱᱟᱯᱟᱭ ᱥᱚᱴ ᱟᱫ ᱫᱮᱭᱟ᱾ ᱛᱩᱞ ᱯᱟᱥ ᱞᱮᱠᱟᱛᱮ ᱮᱢᱟᱫ ᱫᱮᱭᱟ ᱛᱟᱞᱟ ᱯᱩᱲᱤᱭᱟᱹ ᱨᱮ, ᱫᱤᱜᱤᱯᱩᱥ ᱠᱷᱤᱞᱟᱲᱤ ᱢᱚᱡᱩᱫ ᱛᱟᱦᱮᱸ ᱠᱟᱱᱟᱭ, ᱦᱮᱰᱟᱨ ᱢᱟᱫᱽᱫᱷᱚᱢ ᱛᱮ ᱚᱱᱟ ᱵᱚᱞᱮ ᱨᱩᱣᱟᱹᱲ ᱠᱮᱜᱼᱟ᱾ ᱟᱨᱦᱚᱸ ᱫᱤᱜᱤᱯᱩᱥ ᱠᱷᱤᱞᱟᱲᱤ ᱴᱷᱮᱱ ᱜᱮ ᱚᱱᱟ ᱵᱚᱞ ᱪᱮᱫ ᱮ ᱪᱤᱠᱟᱹᱭᱟ, ᱚᱨ ᱥᱤᱫᱷᱟᱹ ᱮᱢᱟᱫ ᱫᱮᱭᱟ ᱛᱟᱦᱮᱱ ᱥᱟᱛᱷᱤ ᱠᱷᱤᱞᱟᱲᱤ ᱫᱤᱜᱤᱯᱩᱥ, ᱞᱮᱯᱷᱴ ᱥᱚᱴ ᱢᱟᱫᱽᱫᱷᱚᱢ ᱛᱮ ᱢᱟᱲᱟᱝ ᱛᱮᱠᱤᱱ ᱠᱚᱞᱥᱟ ᱞᱮᱜᱼᱟ, ᱤᱠᱷᱟᱹᱱ ᱚᱱᱟ ᱦᱚᱸ ᱞᱚᱠᱠᱷᱚᱦᱤᱱ ᱥᱚᱴ, ᱵᱤᱞᱠᱩᱞ ᱟᱨ ᱥᱮᱠᱮᱱᱰ ᱦᱟᱯ ᱮᱱᱮᱡ ᱨᱮ ᱵᱟᱵᱟᱨᱭᱟ ᱛᱟᱠ ᱧᱟᱢ ᱞᱮᱱᱟ ᱴᱟᱝᱜᱽᱨᱤᱭᱟᱯᱟᱲ ᱪᱮᱛᱟᱱ ᱨᱮ᱾ ᱢᱤᱢᱤᱫ ᱦᱩᱰᱤᱧ ᱦᱩᱰᱤᱧ ᱵᱤᱯᱚᱫ ᱞᱮᱠᱟ ᱠᱤᱱ ᱵᱮᱱᱟᱣᱮᱫᱼᱟ ᱛᱟᱦᱮᱱ ᱫᱤᱜᱷᱤ ᱯᱩᱥᱠᱟᱨᱤ ᱠᱷᱚᱱ, ᱚᱱᱟ ᱞᱚᱠᱠᱷᱚᱦᱤᱱᱚ ᱨᱮ ᱥᱮᱱ ᱮᱱᱟ᱾ ᱟᱨ ᱥᱤᱫᱷᱟᱹ ᱠᱟᱪᱟᱠ ᱥᱚᱴ ᱛᱟᱦᱮᱸ ᱠᱟᱱ ᱛᱟᱦᱮᱱ, ᱫᱟᱱ ᱫᱟᱱᱟ ᱫᱟᱱ, ᱴᱷᱟᱭ ᱴᱷᱟᱭ ᱥᱠᱳᱨ ᱨᱮᱠᱤᱱ ᱯᱚᱨᱤᱱᱚᱛᱟ ᱢᱮᱱᱛᱮ ᱠᱤᱱ ᱪᱟᱦᱟᱣ ᱞᱮᱫᱼᱟ ᱫᱤᱜᱷᱤ ᱯᱩᱥᱠᱟᱨᱤ ᱠᱷᱚᱱ᱾ ᱚᱱᱟ ᱵᱚᱞ ᱥᱚᱴᱷᱤᱠ ᱠᱚᱞᱥᱟ ᱵᱟᱝ ᱦᱩᱭᱩᱜ ᱠᱟᱱᱟ᱾ ᱴᱟᱝᱜᱽᱨᱤᱭᱟᱯᱟᱲ ᱪᱮᱛᱟᱱ ᱨᱮ ᱠᱳᱱᱳᱥᱤ ᱵᱤᱯᱚᱫ ᱵᱟᱹᱱᱩᱜᱼᱟ᱾ ᱱᱤᱡᱮ ᱜᱳᱞᱠᱤᱯᱚᱨ ᱚᱱᱟ ᱵᱚᱞ ᱵᱮᱠ ᱥᱚᱴ ᱢᱟᱫᱽᱫᱷᱚᱢ ᱛᱮ ᱥᱟᱛᱷᱤ ᱠᱷᱮᱞᱟᱲᱤ ᱮᱱᱮᱡ ᱠᱮᱫᱟ ᱛᱟᱞᱟ ᱯᱩᱲᱤᱭᱟᱹ ᱨᱮ᱾ ᱥᱟᱦᱮᱵ ᱧᱟᱢ ᱢᱟᱲᱟᱝ ᱨᱮ ᱚᱱᱟ ᱵᱚᱞ ᱫᱤᱜᱷᱤ ᱯᱩᱥ ᱠᱷᱮᱞᱟᱲᱤ ᱠᱤᱱ ᱧᱟᱢ ᱠᱮᱜᱼᱟ᱾ ᱟᱨᱦᱚᱸ ᱫᱤᱜᱷᱤ ᱯᱩᱥ ᱵᱟᱹᱭ ᱵᱟᱹᱭ ᱛᱮ ᱤᱫᱤᱭᱮᱜᱼᱟᱭ᱾ ᱟᱹᱰᱤ ᱱᱟᱯᱟᱭ ᱥᱮᱠᱮᱱᱰ ᱦᱟᱯ ᱨᱮ ᱮᱱᱮᱡ ᱠᱟᱱᱟᱭ ᱫᱤᱜᱷᱤ ᱯᱩᱥ ᱴᱟᱝᱜᱽᱨᱤᱭᱟᱯᱟᱲ ᱪᱮᱛᱟᱱ ᱨᱮ᱾ ᱜᱷᱟᱱᱚ ᱜᱷᱟᱱᱚ ᱟᱠᱨᱚᱢᱚᱬ ᱪᱟᱯᱚ ᱮᱢ ᱠᱟᱛᱮ ᱮᱱᱮᱡ ᱠᱟᱱᱟᱭ᱾ ᱴᱟᱝᱜᱽᱨᱤᱭᱟᱯᱟᱲ ᱪᱮᱛᱟᱱ ᱨᱮ ᱫᱤᱜᱷᱤ ᱯᱩᱥ ᱠᱷᱮᱞᱟᱲᱤ ᱢᱚᱡᱩᱫ ᱢᱮᱱᱟᱭᱟ᱾ ᱟᱨ ᱚᱱᱟ ᱵᱚᱞ ᱥᱤᱫᱷᱟᱹ ᱠᱤᱱ ᱠᱤᱠ ᱠᱮᱜᱼᱟ ᱞᱮᱯᱷᱴ ᱟᱣᱩᱴ᱾ ᱚᱱᱟ ᱵᱚᱞ ᱨᱟᱭᱤᱴ ᱟᱣᱩᱴ ᱞᱟᱹᱜᱤᱫ ᱠᱤᱱ ᱠᱨᱚᱥ ᱥᱚᱴ ᱞᱮᱫ ᱛᱟᱦᱮᱸᱫ, ᱤᱠᱷᱟᱹᱱ ᱚᱱᱟ ᱵᱚᱞ ᱠᱳᱱᱳᱥᱤ ᱚᱸᱰᱮ ᱴᱟᱝᱜᱽᱨᱤᱭᱟᱯᱟᱲ ᱰᱤᱯᱷᱮᱱᱰᱚᱨ ᱜᱟᱹᱞᱛᱤ ᱵᱟᱝ ᱠᱚ ᱫᱚᱦᱚᱭᱮᱜᱼᱟ᱾ ᱚᱱᱟ ᱵᱚᱞ ᱟᱪᱷᱟ ᱫᱷᱟᱨᱮ ᱦᱚᱸ ᱵᱚᱞ ᱠᱚ ᱠᱚᱞᱥᱟ ᱜᱤᱰᱤ ᱠᱟᱜ ᱠᱟᱱᱟ᱾ ᱟᱨᱦᱚᱸ ᱫᱤᱜᱷᱤ ᱯᱩᱥ ᱠᱷᱮᱞᱟᱲᱤ ᱥᱟᱢᱱᱟ ᱨᱮ ᱪᱮᱫ ᱠᱤᱱ ᱪᱮᱠᱟᱭᱮᱜᱼᱟ? ᱵᱚᱞ ᱠᱚᱞᱥᱟ ᱦᱚᱪᱚᱣᱟᱭ ᱠᱟᱱᱟ ᱪᱮ ᱠᱤᱱ ᱵᱟᱝᱟ ᱴᱟᱝᱜᱽᱨᱤᱭᱟᱯᱟᱲ ᱠᱷᱮᱞᱟᱲᱤ? ᱚᱱᱟ ᱵᱚᱞ ᱫᱤᱜᱷᱤ ᱯᱩᱥ ᱮ ᱧᱟᱢ ᱟᱠᱟᱫ ᱜᱮᱭᱟ, ᱦᱩᱭᱛᱚ ᱵᱤᱯᱚᱫ ᱦᱩᱭᱩᱜᱼᱟ, ᱤᱠᱷᱟᱹᱱ ᱵᱟᱝ ᱜᱮ ᱴᱟᱝᱜᱽᱨᱤᱭᱟᱯᱟᱲ ᱠᱷᱮᱞᱟᱲᱤ ᱰᱤᱯᱷᱮᱱᱰᱚᱨ ᱢᱚᱡᱩᱫ ᱦᱮᱱᱟᱜ ᱠᱚᱣᱟ ᱴᱟᱝᱜᱽᱨᱤᱭᱟᱯᱟᱲ ᱨᱮᱱ᱾ ᱟᱨ ᱥᱚᱴᱷᱤᱠ ᱵᱚᱞ ᱵᱮᱱᱟᱣ ᱨᱮᱱᱟᱜ ᱛᱟᱠ ᱵᱟᱠᱚ ᱮᱢᱟ ᱠᱚ ᱠᱟᱱᱟ, ᱡᱟᱦᱟᱸ ᱯᱷᱚᱲᱚ ᱨᱮ ᱠᱳᱱᱳᱥᱤ ᱵᱤᱯᱚᱫ ᱨᱮᱱᱟᱜ ᱥᱟᱢᱱᱟ ᱵᱟᱝ ᱦᱩᱭᱩᱜ ᱠᱟᱱᱟ ᱴᱟᱝᱜᱽᱨᱤᱭᱟᱯᱟᱲ᱾ ᱚᱱᱟ ᱵᱚᱞ ᱟᱨᱦᱚᱸ ᱱᱤᱛᱚᱜ ᱮᱵᱚᱝ ᱯᱷᱟᱩᱞ ᱛᱷᱨᱩ, ᱵᱤᱞᱠᱩᱞ ᱯᱷᱟᱩᱞ ᱛᱷᱨᱩ᱾ ᱚᱱᱟ ᱵᱚᱞ ᱴᱟᱝᱜᱽᱨᱤᱭᱟᱯᱟᱲ ᱟᱹᱰᱤ ᱱᱟᱯᱟᱭ ᱛᱷᱨᱩ ᱠᱮᱜᱼᱟᱭ ᱥᱟᱛᱷᱤ ᱠᱷᱮᱞᱟᱲᱤ ᱞᱟᱹᱜᱤᱫ ᱛᱮ᱾ ᱥᱟᱛᱷᱤ ᱠᱷᱮᱞᱟᱲᱤ ᱧᱟᱢ ᱢᱟᱲᱟᱝ ᱨᱮ ᱫᱤᱜᱷᱤ ᱯᱩᱥ ᱠᱷᱮᱞᱟᱲᱤ ᱡᱟᱦᱟᱸ ᱠᱤ ᱨᱟᱜᱟ ᱦᱟᱹᱬᱩ ᱞᱮᱠᱟ ᱟᱹᱰᱤ ᱩᱥᱩᱞ ᱫᱚᱱ ᱠᱟᱛᱮᱫ ᱚᱱᱟ ᱵᱚᱞ ᱠᱤᱱ ᱦᱮᱰ ᱠᱟᱛᱮᱫ ᱠᱚ ᱨᱮᱡ ᱨᱩᱣᱟᱹᱲᱮᱫ ᱠᱚᱣᱟ᱾ ᱟᱹᱰᱤ ᱱᱟᱯᱟᱭ ᱪᱟᱞᱟᱠ ᱥᱟᱹᱦᱤ ᱛᱮᱠᱚ ᱮᱱᱮᱡ ᱠᱟᱱᱟ ᱫᱤᱜᱷᱤ ᱯᱩᱥ ᱠᱷᱮᱞᱟᱲᱤ ᱴᱟᱝᱜᱽᱨᱤᱭᱟᱯᱟᱲ ᱪᱮᱛᱟᱱ ᱨᱮ᱾ ᱟᱹᱰᱤ ᱱᱟᱯᱟᱭ ᱚᱱᱟ ᱵᱚᱞ ᱟᱨᱦᱚᱸ ᱱᱤᱛᱚᱜ ᱫᱤᱜᱷᱤ ᱯᱩᱥ ᱟᱨ ᱥᱤᱫᱷᱟᱹ ᱠᱤᱱ ᱥᱚᱴ ᱠᱮᱜᱼᱟ ᱠᱤᱱ, ᱤᱠᱷᱟᱹᱱ ᱞᱚᱠᱠᱷᱚ ᱵᱟᱝ ᱜᱮ, ᱠᱷᱩᱵ ᱥᱩᱱᱫᱚᱨ ᱵᱷᱟᱵᱚᱨᱮ ᱡᱟᱦᱟᱸ ᱠᱤ ᱜᱳᱞᱠᱤᱯᱚᱨ ᱟᱹᱰᱤ ᱱᱟᱯᱟᱭ ᱥᱟᱵ ᱠᱮᱜᱼᱟ ᱚᱱᱟ ᱵᱚᱞ᱾ ᱟᱨᱦᱚᱸ ᱴᱟᱝᱜᱽᱨᱤᱭᱟᱯᱟᱲ ᱟᱹᱰᱤ ᱱᱟᱯᱟᱭ ᱠᱟᱴ ᱠᱮᱜᱼᱟᱭ, ᱥᱟᱛᱷᱤ ᱠᱷᱮᱞᱟᱲᱤ ᱢᱟᱲᱟᱝ ᱛᱮ ᱤᱫᱤ ᱞᱟᱹᱜᱤᱫ ᱪᱟᱦᱟᱣ ᱟᱠᱟᱫᱼᱟ ᱴᱟᱝᱜᱽᱨᱤᱭᱟᱯᱟᱲ ᱠᱷᱮᱞᱟᱲᱤ, ᱵᱟᱝ ᱜᱮ ᱚᱱᱟ ᱵᱚᱞ ᱤᱠᱷᱟᱹᱱ ᱵᱟᱭ ᱥᱟᱵ ᱫᱟᱲᱮᱭᱟᱫᱟ᱾ ᱟᱨᱦᱚᱸ ᱴᱟᱝᱜᱽᱨᱤᱭᱟᱯᱟᱲ ᱜᱮ ᱧᱟᱢ ᱟᱠᱟᱫᱼᱟ, ᱢᱟᱲᱟᱝ ᱛᱮ ᱥᱤᱫᱷᱟᱹ ᱠᱤᱱ ᱠᱚᱞᱥᱟ ᱠᱮᱜᱼᱟ ᱨᱮᱱᱰᱟᱢ ᱥᱚᱴ ᱢᱟᱫᱽᱫᱷᱚᱢ ᱛᱮ᱾ ᱚᱱᱟ ᱵᱚᱞ ᱟᱨᱦᱚᱸ ᱱᱤᱛᱚᱜ ᱴᱟᱝᱜᱽᱨᱤᱭᱟᱯᱟᱲ ᱴᱷᱮᱱ ᱜᱮ᱾ ᱴᱟᱝᱜᱽᱨᱤᱭᱟᱯᱟᱲ ᱚᱠᱚᱭ ᱮᱢᱟᱭ, ᱚᱠᱚᱭ ᱫᱚ ᱵᱟᱝᱟ, ᱛᱩᱞ ᱯᱟᱥ ᱞᱮᱠᱟᱛᱮ ᱢᱟᱲᱟᱝ ᱛᱮᱠᱤᱱ ᱮᱢ ᱠᱮᱜᱼᱟ 12 ᱱᱚᱢᱵᱚᱨ ᱠᱷᱮᱞᱟᱲᱤ ᱞᱟᱹᱜᱤᱫ ᱛᱮ᱾ ᱤᱠᱷᱟᱹᱱ ᱚᱱᱟ ᱵᱚᱞ 12 ᱱᱚᱢᱵᱚᱨ ᱧᱟᱢ ᱢᱟᱲᱟᱝ ᱨᱮ ᱥᱤᱫᱷᱟᱹ ᱥᱮᱠᱮᱱᱰ ᱚᱯᱷᱤᱥ ᱯᱟᱦᱴᱟ ᱠᱤᱱ ᱠᱚᱞᱥᱟ ᱵᱟᱦᱨᱮ ᱠᱮᱜᱼᱟ ᱫᱤᱜᱷᱤ ᱯᱩᱥ ᱠᱷᱮᱞᱟᱲᱤ᱾ ᱵᱤᱞᱠᱩᱞ ᱟᱣᱩᱴ ᱛᱷᱨᱩ ᱴᱟᱝᱜᱽᱨᱤᱭᱟᱯᱟᱲ᱾ ᱟᱹᱰᱤ ᱱᱟᱯᱟᱭ ᱛᱷᱨᱩ ᱠᱮᱜᱼᱟ, ᱴᱟᱝᱜᱽᱨᱤᱭᱟᱯᱟᱲ ᱢᱟᱲᱟᱝ ᱨᱮ ᱢᱮᱱᱟᱭᱟ ᱢᱚᱡᱩᱫ, ᱴᱟᱝᱜᱽᱨᱤᱭᱟᱯᱟᱲ ᱠᱷᱮᱞᱟᱲᱤ ᱢᱩᱱᱱᱟ ᱠᱩᱢᱟᱨ᱾ ᱟᱨ ᱪᱮᱫ ᱮ ᱪᱮᱠᱟᱭᱮᱜᱼᱟ? ᱚᱱᱟ ᱵᱚᱞ ᱥᱤᱫᱷᱟᱹ ᱠᱤᱱ ᱠᱚᱞᱥᱟ ᱠᱮᱜᱼᱟ ᱠᱤᱱ ᱠᱨᱚᱥᱟᱨ ᱞᱮᱠᱟᱛᱮ ᱞᱮᱯᱷᱴ ᱟᱣᱩᱴ ᱞᱟᱹᱜᱤᱫ ᱛᱮ, ᱞᱮᱯᱷᱴ ᱟᱣᱩᱴ ᱧᱟᱢ ᱢᱟᱲᱟᱝ ᱨᱮ ᱚᱱᱟ ᱵᱚᱞ ᱵᱟᱹᱭ ᱵᱟᱹᱭ ᱛᱮ ᱥᱟᱭᱤᱰ ᱞᱟᱭᱤᱱ ᱥᱩᱨ ᱛᱮ ᱥᱮᱱᱟ, ᱞᱮᱯᱷᱴ ᱤᱱ ᱮ ᱮᱢᱟᱫ ᱫᱮᱭᱟ᱾ ᱴᱟᱝᱜᱽᱨᱤᱭᱟᱯᱟᱲ ᱠᱷᱮᱞᱟᱲᱤ ᱞᱮᱯᱷᱴ ᱤᱱ ᱚᱱᱟ ᱵᱚᱞ ᱥᱤᱫᱷᱟᱹ ᱮᱢᱟᱫ ᱫᱮᱭᱟ ᱢᱤᱰᱤᱞ ᱛᱮ, ᱢᱤᱰᱤᱞ ᱧᱟᱢ ᱢᱟᱲᱟᱝ ᱨᱮ ᱫᱤᱜᱤᱯᱩᱥ ᱠᱷᱮᱞᱟᱲᱤ ᱢᱚᱡᱩᱫ ᱛᱟᱦᱮᱸ ᱠᱟᱱᱟ ᱠᱤᱱ, ᱠᱳᱱᱳ ᱥᱮᱛᱟᱜ ᱵᱟᱹᱠᱤᱱ ᱮᱢᱟᱫ ᱫᱮᱭᱟ ᱧᱟᱢ ᱦᱚᱪᱚ ᱨᱮᱭᱟᱜ᱾ ᱚᱱᱟ ᱵᱚᱞ ᱟᱨᱦᱚᱸ ᱴᱟᱝᱜᱽᱨᱤᱭᱟᱯᱟᱲ ᱧᱟᱢ ᱟᱠᱟᱫ, ᱴᱟᱝᱜᱽᱨᱤᱭᱟᱯᱟᱲ ᱧᱟᱢ ᱢᱟᱲᱟᱝ ᱨᱮ ᱫᱤᱜᱤᱯᱩᱥ ᱥᱟᱝ ᱜᱮ ᱥᱟᱝ᱾ ᱫᱤᱜᱤᱯᱩᱥ ᱠᱷᱮᱞᱟᱲᱤ ᱟᱹᱰᱤ ᱪᱟᱞᱟᱠ ᱠᱷᱮᱞᱟᱲᱤ ᱠᱟᱱᱟ ᱠᱤᱱ, ᱚᱛ ᱛᱮᱦᱚᱸ ᱟᱹᱠᱤᱱᱟᱜ ᱠᱟᱴᱟ ᱨᱮᱜᱮ, ᱪᱮᱛᱟᱱ ᱛᱮᱦᱚᱸ ᱟᱹᱠᱤᱱᱟᱜ ᱵᱚᱦᱚᱜ ᱨᱮᱜᱮ᱾ ᱠᱷᱩᱵ ᱥᱩᱱᱫᱚᱨ ᱵᱷᱟᱵᱚᱨᱮ ᱫᱤᱜᱤᱯᱩᱥ ᱠᱷᱮᱞᱟᱲᱤ, ᱢᱮᱱ ᱞᱮᱠᱷᱟᱱ ᱵᱟᱝ ᱜᱟᱱᱚᱜᱼᱟ, ᱫᱤᱜᱤᱯᱩᱥ ᱠᱷᱮᱞᱟᱲᱤ ᱴᱟᱝᱜᱽᱨᱤᱭᱟᱯᱟᱲ ᱪᱮᱛᱟᱱ ᱨᱮ ᱠᱷᱩᱵ ᱥᱩᱱᱫᱚᱨ ᱥᱩᱱᱫᱚᱨ ᱵᱷᱟᱵᱚᱨᱮ ᱵᱚᱞ ᱦᱚᱸᱭ ᱵᱮᱱᱟᱣᱮᱜᱼᱟ᱾ ᱤᱠᱷᱟᱹᱱ ᱱᱟᱥᱮᱱᱟᱜ ᱜᱟᱹᱞᱛᱤ ᱛᱟᱦᱮᱱ ᱠᱟᱱᱟ ᱫᱤᱜᱤᱯᱩᱥ ᱠᱷᱮᱞᱟᱲᱤᱭᱟᱜ ᱵᱩᱡᱷᱟᱹ ᱢᱟᱲᱟ᱾ ᱟᱨ ᱵᱤᱞᱠᱩᱞ ᱯᱷᱤᱱᱤᱥᱤᱝ ᱯᱚᱭᱮᱱᱴ ᱨᱮ ᱛᱚᱨᱚᱵᱚᱨᱚ ᱦᱩᱭᱩᱜ ᱠᱟᱱᱟ᱾ ᱦᱚᱭᱛᱳ ᱵᱟᱝ ᱛᱚᱨᱚᱵᱚᱨᱚᱜ ᱠᱷᱟᱱ ᱫᱚ ᱱᱤᱦᱟᱹᱛᱤ ᱢᱤᱫᱴᱟᱝ ᱥᱚᱯᱷᱚᱞᱚᱛᱟ ᱦᱚᱸᱠᱚ ᱟᱹᱜᱩ ᱫᱟᱲᱮᱭᱟᱜᱼᱟ᱾ ᱤᱠᱷᱟᱹᱱ ᱚᱱᱟ ᱵᱚᱞ ᱟᱨᱦᱚᱸ ᱱᱤᱛᱚᱜ ᱴᱟᱝᱜᱽᱨᱤᱭᱟᱯᱟᱲ, ᱴᱟᱝᱜᱽᱨᱤᱭᱟᱯᱟᱲ, ᱟᱨ ᱴᱟᱝᱜᱽᱨᱤᱭᱟᱯᱟᱲ ᱠᱷᱮᱞᱟᱲᱤ ᱡᱟᱦᱟᱸ ᱠᱚ ᱧᱮᱞᱚᱜ ᱠᱟᱱᱟ ᱵᱚᱦᱩᱛ ᱠᱩᱞ, ᱟᱨ ᱡᱟᱦᱟᱸ ᱠᱤ ᱟᱠᱚ ᱡᱩᱫᱤ ᱦᱩᱱᱟᱹᱝ ᱚᱸᱰᱮ ᱵᱤᱞᱠᱩᱞ ᱛᱚᱨᱚᱦᱚᱨᱚ ᱢᱟᱫᱽᱫᱷᱚᱢ ᱛᱮᱠᱚ ᱮᱱᱮᱡᱼᱟ, ᱱᱤᱦᱟᱹᱛᱤ ᱜᱳᱞ ᱠᱚ ᱡᱚᱢᱟ᱾ ᱴᱟᱝᱜᱽᱨᱤᱭᱟᱯᱟᱲ ᱠᱷᱮᱞᱟᱲᱤ ᱦᱚᱸ ᱵᱟᱲᱟᱭ ᱟᱠᱟᱫᱼᱟ ᱡᱮ ᱤᱧ ᱱᱩᱝᱠᱩ ᱴᱷᱮᱱ ᱵᱟᱹᱧ ᱛᱚᱨᱚᱦᱚᱨᱚᱜᱼᱟ ᱟᱨ ᱵᱤᱯᱚᱫ ᱵᱟᱹᱧ ᱥᱟᱢᱱᱟᱭᱟ᱾ ᱟᱨ ᱱᱚᱣᱟ ᱠᱚ ᱵᱷᱟᱹᱵᱤ ᱠᱟᱛᱮ ᱴᱟᱝᱜᱽᱨᱤᱭᱟᱯᱟᱲ ᱠᱷᱮᱞᱟᱲᱤ ᱧᱮᱞ ᱫᱟᱲᱮᱭᱟᱭ ᱠᱟᱱᱟ ᱯᱮ ᱥᱤᱫᱷᱟᱹ ᱥᱚᱞᱚᱠ ᱪᱮᱫ ᱞᱮᱠᱟ ᱵᱤᱞᱠᱩᱞ ᱵᱤᱱᱟᱹ ᱴᱮᱱᱥᱚᱱ ᱛᱮ ᱮᱱᱮᱡ ᱠᱟᱱᱟᱭ, ᱟᱹᱰᱤ ᱱᱟᱯᱟᱭ ᱠᱳᱞ ᱠᱳᱞ᱾ ᱟᱨ ᱡᱚᱛᱚ ᱵᱚᱞ ᱡᱟᱦᱟᱸ ᱜᱮ ᱤᱫᱤᱭᱮᱫᱼᱟᱭ, ᱵᱟᱹᱭ ᱵᱟᱹᱭ ᱛᱮ ᱰᱤᱯᱷᱮᱱᱰᱟᱨ ᱚᱱᱟ ᱠᱚ ᱠᱚᱞᱥᱟ ᱨᱩᱣᱟᱹᱲ ᱠᱟᱜ ᱠᱟᱱᱟ᱾ ᱠᱳᱱᱳ ᱥᱮ ᱵᱤᱯᱚᱫ ᱵᱟᱝ ᱦᱩᱭᱩᱜ ᱠᱟᱱᱟ ᱴᱟᱝᱜᱽᱨᱤᱭᱟᱯᱟᱲ ᱪᱮᱛᱟᱱ ᱨᱮ, ᱡᱟᱦᱟᱸ ᱧᱮᱞᱚᱜ ᱠᱟᱱᱟ᱾ ᱟᱨ ᱚᱱᱟ ᱵᱚᱞ ᱵᱟᱹᱭ ᱵᱟᱹᱭ ᱛᱮ ᱟᱣᱩᱴ ᱞᱟᱭᱤᱱ ᱛᱷᱨᱩ ᱠᱮᱜᱼᱟ ᱴᱟᱝᱜᱽᱨᱤᱭᱟᱯᱟᱲ ᱠᱷᱮᱞᱟᱲᱤ, ᱟᱨᱦᱚᱸ ᱫᱤᱜᱤᱯᱩᱥ ᱮ ᱧᱟᱢ ᱠᱮᱜᱼᱟ᱾ ᱫᱤᱜᱤᱯᱩᱥ ᱟᱹᱰᱤ ᱱᱟᱯᱟᱭ ᱤᱫᱤᱭᱮᱜᱼᱟ, ᱪᱟᱞᱟᱠ ᱥᱟᱹᱦᱤᱡ ᱛᱮ ᱵᱚᱞ ᱵᱟᱹᱭ ᱵᱟᱹᱭ ᱛᱮ ᱜᱩᱰᱟᱹ ᱜᱩᱰᱟᱹ ᱛᱮ ᱤᱠᱷᱟᱹᱱ ᱚᱱᱟ ᱵᱚᱞ ᱥᱟᱭᱤᱰ ᱞᱟᱭᱤᱱ ᱵᱟᱦᱨᱮ ᱛᱮ ᱟᱣᱩᱴ ᱛᱷᱨᱩ ᱴᱟᱝᱜᱽᱨᱤᱭᱟᱯᱟᱲ᱾ ᱵᱤᱞᱠᱩᱞ ᱠᱷᱩᱵ ᱥᱩᱱᱫᱚᱨ ᱵᱷᱟᱵᱚᱨᱮ ᱡᱟᱦᱟᱸ ᱵᱩᱡᱷᱟᱹᱜ ᱠᱟᱱᱟ, ᱮᱱᱮᱡ ᱨᱮᱱᱟᱜ ᱚᱠᱛᱚ ᱦᱚᱸ ᱵᱟᱹᱭ ᱵᱟᱹᱭ ᱛᱮ ᱱᱟᱦᱟᱜ ᱯᱟᱨᱚᱢ ᱤᱫᱤᱜ ᱠᱟᱱᱟ᱾ ᱟᱨ ᱱᱩᱝᱠᱤᱱ ᱱᱤᱛᱚᱝ ᱫᱷᱟᱹᱨᱤᱡ ᱛᱮ ᱚᱠᱚᱭ ᱦᱚᱸ ᱵᱟᱹᱠᱤᱱ ᱜᱚᱯᱚᱞ ᱟᱠᱟᱱᱟ, ᱵᱚᱨᱟᱵᱚᱨ ᱨᱮ ᱢᱮᱱᱟᱜ ᱠᱤᱱᱟ ᱠᱷᱩᱵ ᱥᱩᱱᱫᱚᱨ ᱵᱷᱟᱵᱚᱨᱮ᱾ ᱟᱨ ᱵᱟᱹᱭ ᱵᱟᱹᱭ ᱛᱮ ᱚᱱᱟ ᱵᱚᱞ ᱟᱣᱩᱴ ᱞᱟᱭᱤᱱ ᱥᱮᱫ ᱠᱤᱱ ᱠᱚᱞᱥᱟ ᱠᱮᱜᱼᱟ ᱴᱟᱝᱜᱽᱨᱤᱭᱟᱯᱟᱲ ᱠᱷᱮᱞᱟᱲᱤ, ᱟᱨ ᱞᱚᱢᱵᱟ ᱛᱷᱨᱩᱭ ᱪᱟᱯᱟᱫ ᱠᱮᱜᱼᱟ ᱫᱤᱜᱤᱯᱩᱥ ᱠᱷᱮᱞᱟᱲᱤ, ᱚᱱᱟ ᱵᱚᱞ ᱠᱤᱱ ᱥᱟᱵ ᱫᱟᱲᱮᱭᱟᱜ ᱠᱟᱱᱟ ᱪᱮ ᱵᱟᱝᱟ? ᱥᱤᱫᱷᱟᱹ ᱠᱤᱱ ᱠᱚᱞᱥᱟ ᱠᱮᱜᱼᱟ, ᱤᱠᱷᱟᱹᱱ ᱚᱱᱟ ᱵᱚᱞ ᱥᱟᱭᱤᱰ ᱞᱟᱭᱤᱱ ᱵᱟᱦᱨᱮ ᱛᱮ᱾ ᱵᱮᱠ ᱥᱮ ᱴᱟᱝᱜᱽᱨᱤᱭᱟᱯᱟᱲ᱾ ᱟᱨ ᱤᱛᱤᱢᱚᱫᱽᱫᱷᱮ ᱨᱮ ᱮᱱᱮᱡ ᱥᱚᱢᱟᱯᱛ᱾ ᱟᱨ ᱱᱤᱛᱚᱜ ᱯᱮᱱᱟᱞᱴᱤ ᱥᱚᱴ ᱦᱩᱭᱩᱜᱼᱟ᱾ ᱴᱟᱝᱜᱽᱨᱤᱭᱟᱯᱟᱲ ᱵᱚᱞ ᱥᱟᱭᱤᱰ ᱨᱮ ᱢᱮᱱᱟᱭᱟ ᱫᱤᱜᱤᱯᱩᱥ᱾ ᱱᱚᱰᱮ ᱠᱷᱚᱱ ᱡᱟᱦᱟᱸᱭ ᱠᱤᱱ ᱣᱤᱱᱚᱜᱼᱟ, ᱥᱤᱫᱷᱟᱹ ᱥᱚᱲᱚᱠ ᱜᱨᱟᱣᱩᱱᱰ ᱯᱷᱟᱭᱱᱟᱞ ᱛᱮᱠᱤᱱ ᱥᱮᱱᱚᱜᱼᱟ᱾ ᱟᱨ ᱜᱳᱞᱠᱤᱯᱟᱨ ᱢᱚᱡᱩᱫ ᱢᱮᱱᱟᱭᱟ ᱴᱟᱝᱰᱤᱭᱟᱯᱟᱲ ᱠᱷᱤᱞᱟᱲᱤ ᱠᱚᱞᱥᱟ ᱞᱟᱹᱜᱤᱫ ᱛᱮ ᱢᱚᱡᱩᱫ ᱦᱮᱱᱟᱭᱟ᱾ ᱧᱮᱞᱟᱵᱚᱱ ᱵᱚᱞ ᱜᱳᱞ ᱫᱟᱲᱮᱭᱟᱜ ᱠᱟᱱᱟ ᱥᱮ ᱵᱟᱝᱟ ᱴᱟᱝᱰᱤᱭᱟᱯᱟᱲ ᱠᱷᱤᱞᱟᱲᱤ᱾ ᱠᱷᱩᱵ ᱥᱩᱱᱫᱚᱨ ᱵᱷᱟᱵᱚᱨᱮ ᱜᱨᱟᱣᱩᱱᱰ ᱛᱮᱠᱤᱱ ᱠᱚᱞᱥᱟ ᱠᱮᱜᱼᱟ, ᱠᱳᱱᱳᱥᱤ ᱜᱟᱞᱛᱤ ᱵᱟᱝ ᱛᱟᱦᱮᱸ ᱠᱟᱱᱟ᱾ ᱟᱨ ᱵᱚᱞ ᱱᱮᱴ ᱵᱷᱤᱛᱟᱹᱨ ᱛᱮ ᱟᱨ ᱜᱳᱞ ᱟᱠᱟᱱᱟ᱾ ᱥᱮᱠᱮᱱᱰ ᱵᱚᱞ ᱞᱮᱠᱟᱛᱮ ᱴᱟᱝᱰᱤᱭᱟᱯᱟᱲ ᱟᱨᱦᱚᱸ ᱠᱤᱱ ᱥᱟᱢᱱᱟᱭᱟ᱾ ᱜᱳᱞᱠᱤᱯᱚᱨ ᱫᱤᱜᱤᱯᱩᱥ᱾ ᱧᱮᱞᱟᱵᱚᱱ ᱫᱤᱜᱤᱯᱩᱥ ᱵᱚᱞᱮ ᱮᱥᱮᱫ ᱫᱟᱲᱮᱭᱟᱜ ᱠᱟᱱᱟ ᱪᱮ ᱵᱟᱝᱟ ᱟᱨ ᱴᱟᱝᱰᱤᱭᱟᱯᱟᱲ ᱜᱳᱞ ᱫᱟᱲᱮᱭᱟᱜ ᱠᱟᱱᱟ ᱥᱮ ᱵᱟᱝᱟ᱾ ᱟᱨ ᱵᱤᱞᱠᱩᱞ ᱜᱳᱞᱤᱭᱟᱜ ᱞᱮᱯᱷᱴ ᱥᱟᱭᱤᱰ ᱨᱮ ᱦᱟᱞᱠᱟ ᱵᱷᱟᱵᱚᱨᱮ ᱠᱤᱱ ᱯᱞᱮᱥ ᱠᱮᱜᱼᱟ ᱪᱮᱛᱟᱱ ᱛᱮ, ᱟᱨ ᱜᱳᱞ᱾ ᱵᱟᱨᱭᱟ ᱠᱤᱱ ᱯᱞᱮ ᱠᱚᱞᱥᱟ ᱠᱮᱜᱼᱟ, ᱵᱟᱨᱭᱟ ᱠᱤᱱ ᱜᱳᱞ ᱠᱮᱜᱼᱟ᱾ ᱱᱚᱣᱟ ᱦᱩᱭᱩᱜ ᱠᱟᱱᱟ ᱛᱮᱥᱟᱨ ᱵᱚᱞ, ᱵᱟᱝᱢᱟ ᱢᱩᱪᱟᱹᱫ ᱵᱚᱞ ᱴᱟᱝᱰᱤᱭᱟᱯᱟᱲ ᱞᱟᱹᱜᱤᱫ ᱛᱮ, ᱡᱟᱦᱟᱸ ᱠᱤ ᱱᱚᱰᱮ ᱯᱮ ᱯᱮᱭᱟ ᱠᱟᱛᱮᱫ ᱜᱮ ᱱᱟᱦᱟᱜ ᱵᱚᱞ ᱫᱚ ᱥᱚᱴ ᱦᱩᱭᱩᱜ ᱠᱟᱱᱟ ᱯᱮᱱᱟᱞᱴᱤ ᱨᱮ᱾ ᱱᱚᱣᱟ ᱦᱚᱸ ᱜᱳᱞ ᱮᱱᱟ, ᱜᱨᱟᱣᱩᱱᱰ ᱛᱮ ᱠᱤᱱ ᱠᱚᱞᱥᱟ ᱠᱮᱜᱼᱟ᱾ ᱵᱚᱞ ᱡᱟᱦᱟᱸ ᱯᱷᱚᱲᱚ ᱨᱮ ᱵᱚᱵᱞᱤᱝ ᱠᱟᱛᱮᱫ ᱜᱳᱞ ᱮᱱᱟ᱾ ᱫᱤᱜᱤᱯᱩᱥ ᱵᱚᱞ ᱟᱨ ᱥᱟᱭᱤᱰ ᱴᱟᱝᱰᱤᱭᱟᱯᱟᱲ ᱜᱳᱞ᱾ ᱡᱩᱫᱤ ᱫᱤᱜᱤᱯᱩᱥ ᱯᱮᱭᱟᱭ ᱯᱚᱭᱮᱱᱴᱟ, ᱮᱱᱠᱷᱟᱱ ᱱᱤᱦᱟᱹᱛᱤ ᱮᱱᱮᱡ ᱵᱚᱨᱟᱵᱚᱨ ᱨᱮ ᱛᱟᱦᱮᱱᱟ᱾ ᱟᱨ ᱡᱩᱫᱤᱭᱳ ᱴᱟᱝᱰᱤᱭᱟᱯᱟᱲ ᱠᱤᱯᱚᱨ ᱱᱚᱣᱟ ᱮᱥᱮᱫᱟ, ᱚᱨ ᱵᱤᱞᱠᱩᱞ ᱜᱳᱞ ᱵᱟᱨ ᱨᱮ ᱵᱟᱡᱟᱣ ᱠᱟᱛᱮᱫ ᱵᱚᱞ ᱱᱮᱴ ᱵᱷᱤᱛᱟᱹᱨ ᱛᱮ ᱵᱚᱞᱚᱭᱮᱱᱟ ᱟᱨ ᱜᱳᱞ ᱮᱱᱟ᱾ ᱱᱚᱣᱟ ᱦᱩᱭᱩᱜ ᱠᱟᱱᱟ ᱫᱤᱜᱤᱯᱩᱥᱟᱜ ᱫᱚᱥᱟᱨ ᱵᱚᱞ᱾ ᱫᱚᱥᱟᱨ ᱵᱚᱞ ᱛᱤᱱᱟᱹᱜ ᱪᱮᱦᱨᱟ ᱠᱚᱞᱥᱟ ᱠᱟᱛᱮᱫ ᱵᱚᱞ ᱮᱱᱮᱡ ᱵᱚᱨᱟᱵᱚᱨ ᱛᱮ ᱟᱹᱜᱩ ᱞᱟᱹᱜᱤᱫ ᱠᱤᱱ ᱪᱟᱦᱟᱣᱟ ᱫᱤᱜᱤᱯᱩᱥ ᱠᱷᱮᱞᱟᱲᱤ ᱟᱨ ᱴᱟᱝᱰᱤᱭᱟᱯᱟᱲ ᱜᱨᱟᱱᱰ ᱯᱷᱟᱭᱱᱟᱞ ᱛᱮ ᱥᱮᱱᱚᱜ ᱞᱟᱹᱜᱤᱫ ᱛᱮᱠᱷᱟᱱ ᱵᱚᱞ ᱮᱥᱮᱫ ᱛᱮ ᱦᱩᱭ ᱟᱭᱟ᱾ ᱵᱟᱝᱜᱮ, ᱱᱚᱣᱟ ᱵᱚᱞ ᱥᱤᱫᱷᱟᱹ ᱢᱤᱥ ᱮᱱᱟ᱾